ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱳᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ, ᱢᱟᱱᱮ ᱤᱝᱨᱮᱡᱤ ᱠᱷᱚᱱ ᱥᱟᱱᱛᱟᱞᱤ ᱪᱮᱫ ᱞᱮᱠᱟ ᱵᱚ ᱪᱮᱫᱟ, ᱛᱷᱚᱲᱟ ᱚᱱᱟ ᱵᱚ ᱵᱟᱰᱟᱭᱟ ᱛᱮᱦᱮᱧᱟᱜ ᱠᱞᱟᱥ ᱨᱮ᱾ ᱫᱮᱞᱟ ᱛᱟᱦᱞᱮ ᱠᱞᱟᱥ ᱵᱚ ᱮᱛᱚᱦᱚᱵ ᱠᱟᱜ ᱜᱮ᱾ ᱟᱨ ᱛᱮᱦᱮᱧᱟᱜ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱯᱲᱟᱣ ᱛᱟᱦᱮᱱ ᱯᱮ᱾ ᱟᱨ ᱡᱟᱦᱟᱸ ᱠᱚ ᱢᱮᱱ ᱨᱮᱭᱟᱜ ᱛᱟᱦᱮᱱ ᱠᱷᱟᱱ ᱠᱚᱢᱮᱱᱴ ᱨᱮ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱫᱮᱞᱟ ᱤᱝᱞᱤᱥ ᱠᱷᱚᱱ ᱚᱞ ᱪᱤᱠᱤ, ᱴᱷᱤᱠ ᱜᱮᱭᱟ? ᱛᱚ ᱱᱚᱣᱟ ᱫᱚ ᱚᱞ ᱪᱤᱠᱤ ᱛᱤᱧ ᱚᱞ ᱟᱠᱟᱫᱼᱟ, ᱦᱮᱸ ᱥᱮ, ᱟᱯᱮ ᱠᱚ ᱵᱩᱡᱷᱟᱹᱣ ᱞᱟᱹᱜᱤᱫ ᱛᱮ᱾ ᱱᱤᱛᱚᱜ ᱫᱚ ᱚᱱᱟ ᱤᱝᱞᱤᱥ ᱠᱷᱚᱱ ᱥᱟᱱᱛᱟᱞᱤ ᱛᱮᱵᱚ ᱚᱞᱟ, ᱪᱮᱫ ᱞᱮᱠᱟ ᱵᱚ ᱚᱞᱟ, ᱚᱱᱟ ᱛᱷᱚᱲᱟᱧ ᱵᱩᱡᱷᱟᱹᱣ ᱟᱯᱮ ᱠᱟᱱᱟ, ᱴᱷᱤᱠ? ᱡᱮᱭᱥᱮ ᱱᱚᱣᱟ ᱫᱚ ᱤᱝᱞᱤᱥ ᱛᱮ K ᱟᱨ A ᱢᱮᱱᱟᱜᱼᱟ, ᱛᱟᱦᱞᱮ ᱱᱚᱣᱟ ᱫᱚ ᱢᱤᱫ ᱥᱟᱶᱛᱮ ᱩᱪᱪᱟᱨᱚᱱ ᱞᱮᱠᱷᱟᱡ ᱫᱚ ᱠᱚ ᱦᱩᱭᱩᱜᱼᱟ᱾ ᱟᱫᱚ ᱥᱟᱱᱛᱟᱞᱤ ᱛᱮ ᱠᱚ ᱫᱚ ᱪᱮᱫ ᱞᱮᱠᱟ ᱵᱚ ᱚᱞᱟ? ᱠᱚ ᱫᱚ ᱱᱚᱝᱠᱟ, ᱠᱚ ᱫᱚ ᱥᱟᱱᱛᱟᱞᱤ ᱛᱮ ᱱᱚᱝᱠᱟ ᱟᱨ ᱚ ᱫᱚ ᱱᱚᱝᱠᱟ᱾ ᱛᱟᱦᱞᱮ ᱱᱚᱣᱟ ᱢᱤᱫ ᱥᱟᱶᱛᱮ ᱚᱞ ᱞᱮᱠᱷᱟᱱ ᱪᱮᱫ ᱞᱮᱠᱟ ᱦᱩᱭᱩᱜᱼᱟ? ᱠᱚ ᱟ, ᱚᱱᱠᱟ᱾ ᱚᱱᱟ ᱫᱚ ᱠᱚ ᱦᱩᱭᱱᱟ, ᱴᱷᱤᱠ ᱜᱮᱭᱟ? ᱛᱚ ᱠᱚ, ᱤᱱᱟᱹ ᱛᱟᱭᱚᱢ ᱠᱷᱚ᱾ ᱱᱤᱛᱚᱜ ᱠᱚ ᱨᱮᱫᱚ ᱪᱮᱫ ᱞᱮᱠᱟ ᱵᱚ ᱚᱞ ᱠᱮᱫᱟ? ᱠᱚ, ᱟᱨ ᱱᱚᱣᱟ ᱫᱚ ᱚᱦᱚᱜ ᱠᱟᱱᱟ, ᱱᱚᱣᱟ ᱫᱚ ᱚᱦᱚᱜ ᱠᱟᱱᱟ, ᱴᱷᱤᱠ ᱜᱮᱭᱟ? ᱚᱦᱚᱜ ᱫᱚ ᱱᱚᱝᱠᱟ, ᱟᱨ ᱮ ᱨᱮᱫᱚ ᱚ ᱵᱚ ᱞᱟᱜᱟᱣᱟ᱾ ᱛᱟᱦᱞᱮ ᱱᱚᱣᱟ ᱢᱤᱫ ᱫᱷᱟᱣ ᱛᱮᱵᱚ ᱚᱞ ᱞᱮᱠᱷᱟᱡ ᱪᱮᱫ ᱞᱮᱠᱟ ᱵᱚ ᱚᱞᱟ? ᱠᱚ ᱚᱦᱚᱜ ᱚ, ᱠᱷᱚ ᱦᱩᱭᱱᱟ, ᱱᱚᱣᱟ ᱫᱚ ᱠᱷᱚ ᱦᱩᱭᱱᱟ, ᱴᱷᱤᱠ ᱜᱮᱭᱟ? ᱴᱷᱤᱠ ᱚᱱᱠᱟ ᱜᱮ ᱜᱚ, ᱚᱱᱟ ᱜᱚ, ᱜᱚ ᱫᱚ ᱪᱮᱫ ᱞᱮᱠᱟ? ᱜᱚ ᱫᱚ ᱱᱚᱝᱠᱟ, ᱜᱚ ᱫᱚ ᱱᱤᱭᱟᱹ, ᱜᱚ ᱫᱚ ᱟᱨ ᱱᱚᱣᱟ ᱮ ᱨᱮᱫᱚ ᱚ ᱫᱚ ᱱᱚᱝᱠᱟ᱾ ᱛᱟᱦᱞᱮ ᱪᱮᱫ ᱞᱮᱠᱟ ᱵᱚ ᱚᱞᱟ? ᱢᱤᱫ ᱥᱟᱶ ᱛᱮᱵᱚ ᱚᱞ ᱞᱮᱠᱷᱟᱡ ᱜᱚ ᱦᱩᱭᱱᱟ, ᱴᱷᱤᱠ ᱜᱮᱭᱟ? ᱱᱚᱣᱟ ᱫᱚ ᱢᱤᱫ ᱥᱟᱶ ᱛᱮᱵᱚ ᱚᱞ ᱞᱮᱠᱷᱟᱡ ᱚᱱᱟ ᱫᱚ ᱜᱚ᱾ ᱱᱚᱣᱟ ᱫᱚ ᱠᱷᱚ, ᱛᱟᱦᱞᱮ ᱜᱚᱦᱚ, ᱠᱷᱚ, ᱜᱚ, ᱟᱨ H ᱨᱮ, ᱱᱚᱣᱟ H ᱨᱮᱫᱚ ᱚᱦᱚᱜ ᱵᱚ ᱚᱞᱟ, ᱚᱦᱚᱜ ᱫᱚ ᱱᱚᱝᱠᱟ ᱥᱟᱱᱛᱟᱲᱤ ᱛᱮ, ᱟᱨ ᱚ ᱫᱚ, ᱮ ᱫᱚ, ᱚ ᱫᱚ ᱱᱚᱝᱠᱟ, ᱴᱷᱤᱠ ᱜᱮᱭᱟ? ᱢᱤᱫ ᱥᱟᱶᱛᱮ ᱱᱚᱣᱟ ᱠᱚ ᱡᱩᱫᱤ ᱢᱤᱫ ᱥᱟᱶᱛᱮ ᱵᱚ ᱚᱞ ᱞᱮᱠᱷᱟᱡ ᱪᱮᱫ ᱞᱮᱠᱟ ᱵᱚ ᱚᱞᱟ? ᱟᱫᱚ ᱜᱷᱚ ᱦᱩᱭᱱᱟ᱾ ᱪᱮᱫ ᱦᱩᱭᱱᱟ? ᱜᱷᱚ ᱦᱩᱭᱱᱟ᱾ ᱚᱱᱟ ᱫᱚ ᱧᱚ, ᱧᱚ ᱢᱟᱱᱮ ᱚᱝ ᱡᱟᱦᱟᱸ ᱵᱚ ᱢᱮᱛᱟᱜ ᱠᱟᱱᱟ, ᱴᱷᱤᱠ ᱜᱮᱭᱟ? ᱚᱝ, ᱡᱟᱦᱟᱸ ᱫᱚ ᱚᱝ, ᱚᱝ ᱫᱚ ᱪᱮᱫ ᱞᱮᱠᱟ? ᱚ, ᱚᱝ, ᱡᱟᱦᱟᱸ ᱫᱚ ᱩᱪᱪᱟᱨᱚᱱ ᱫᱚ ᱱᱚᱝᱠᱟ ᱦᱩᱭᱩᱜᱼᱟ, ᱱᱚᱝᱠᱟ, ᱴᱷᱤᱠ ᱜᱮᱭᱟ᱾ ᱛᱚ ᱟᱵᱚ ᱫᱚ ᱢᱤᱫ ᱫᱷᱟᱣ ᱢᱤᱫ ᱤᱭᱟᱹ ᱨᱮᱜᱮ ᱵᱚ ᱚᱞᱟ, ᱮᱠᱫᱚᱢ ᱜᱚᱴᱟ ᱜᱮᱵᱚ ᱚᱞ ᱩᱛᱟᱹᱨ ᱠᱟᱜᱼᱟ᱾ ᱟᱫᱚ ᱚᱝᱠᱟ, ᱴᱷᱤᱠ ᱜᱮᱭᱟ᱾ ᱱᱚᱣᱟ ᱨᱮᱭᱟᱜ ᱩᱪᱪᱟᱨᱚᱱ ᱫᱚ ᱪᱮᱫ ᱞᱮᱠᱟ? ᱚᱝ᱾ ᱛᱟᱦᱞᱮ ᱱᱚᱣᱟ ᱫᱚ ᱱᱚᱝᱠᱟ ᱵᱚ ᱚᱞᱟ, ᱴᱷᱤᱠ ᱜᱮᱭᱟ᱾ ᱱᱚᱣᱟ ᱫᱚ ᱪᱚ ᱠᱟᱱᱟ᱾ ᱛᱟᱦᱞᱮ ᱪᱚ ᱫᱚ ᱱᱚᱣᱟ ᱠᱤᱱ ᱢᱮᱥᱟ ᱠᱟᱛᱮ ᱢᱤᱫᱴᱟᱝ ᱦᱩᱭᱩᱜ ᱠᱟᱱᱟ ᱪᱚ, ᱡᱟᱦᱟᱸ ᱫᱚ ᱩᱪ, ᱪᱚ᱾ ᱟᱨ ᱱᱚᱜᱼᱚ ᱱᱟ ᱮ ᱨᱮᱫᱚ ᱚᱱᱟ ᱫᱚ ᱚ, ᱴᱷᱤᱠ ᱜᱮᱭᱟ᱾ ᱱᱤᱭᱟᱹ ᱵᱟᱱᱟᱨ ᱛᱮ ᱢᱮᱥᱟ ᱠᱟᱛᱮ, CH ᱵᱟᱱᱟᱨ ᱛᱮ ᱢᱮᱥᱟ ᱠᱟᱛᱮ ᱪᱚ, ᱪᱟ, ᱪᱚ, ᱟᱨ ᱚᱱᱟ ᱮ ᱛᱮ ᱨᱮᱫᱚ ᱚ, ᱴᱷᱤᱠ ᱜᱮᱭᱟ᱾ ᱴᱷᱤᱠ ᱚᱱᱠᱟ ᱜᱮ ᱪᱷᱚ, ᱪᱷᱚ᱾ ᱛᱟᱦᱞᱮ ᱱᱤᱭᱟᱹ ᱵᱟᱱᱟᱨ ᱠᱤᱱ ᱢᱮᱥᱟ ᱠᱟᱛᱮ ᱪᱚ, ᱪᱚ, ᱟᱨ ᱚᱱᱟ ᱚᱦᱚ, ᱱᱚᱣᱟᱴᱟᱜ ᱮᱭᱤᱪ ᱨᱮᱫᱚ ᱚᱦᱚ, ᱡᱮᱭᱥᱮ ᱱᱚᱣᱟ ᱠᱚᱨᱮ ᱚᱦᱚ ᱵᱚ ᱞᱟᱜᱟᱣ ᱠᱟᱜᱼᱟ, ᱴᱷᱤᱠ ᱚᱱᱠᱟ ᱜᱮ ᱚᱸᱰᱮ ᱦᱚᱸ ᱚᱦᱚ ᱵᱚ ᱞᱟᱜᱟᱣᱟ, ᱚᱦᱚ᱾ ᱟᱨ ᱱᱚᱣᱟ ᱮ ᱨᱮᱫᱚ ᱱᱚᱣᱟ ᱮ ᱨᱮᱫᱚ ᱚ ᱵᱚ ᱚᱞᱟ, ᱴᱷᱤᱠ ᱜᱮᱭᱟ, ᱮ ᱨᱮᱫᱚ ᱚ᱾ ᱛᱟᱦᱞᱮ ᱚᱱᱟ ᱯᱮᱱᱮ ᱠᱚ ᱢᱤᱫ ᱥᱟᱶᱛᱮ ᱚᱞ ᱢᱮᱥᱟ ᱞᱮᱠᱷᱟᱱ ᱪᱮᱫ ᱞᱮᱠᱟ ᱦᱩᱭᱩᱜᱼᱟ? ᱪᱷᱚ ᱦᱩᱭᱩᱜᱼᱟ ᱚᱱᱟ, ᱴᱷᱤᱠ ᱜᱮᱭᱟ᱾ ᱱᱚᱣᱟ ᱵᱚ ᱡᱩᱫᱤ ᱵᱚ ᱚᱞ ᱢᱮᱥᱟᱭᱟ ᱛᱟᱦᱞᱮ ᱪᱷᱚ ᱦᱩᱭᱩᱜᱼᱟ, ᱴᱷᱤᱠ ᱜᱮᱭᱟ᱾ ᱱᱚᱣᱟ ᱫᱚ ᱡᱚ, ᱡᱚ ᱫᱚ ᱪᱮᱫ ᱞᱮᱠᱟ? ᱡᱚ, ᱟ, ᱡᱚ, ᱱᱚᱣᱟ ᱫᱚ ᱡᱚ᱾ ᱟᱨ ᱡᱚᱠᱷᱚᱱ ᱜᱮ ᱚᱱᱟ ᱮ ᱨᱮ ᱚ ᱱᱚᱝᱠᱟ ᱵᱚ ᱚᱞ ᱢᱮᱥᱟᱭᱟ, ᱛᱟᱦᱞᱮ ᱚᱱᱟ ᱫᱚ ᱪᱮᱫ ᱦᱩᱭᱱᱟ? ᱵᱟᱱᱟᱨ ᱛᱮ ᱢᱤᱫ ᱫᱷᱟᱣ ᱵᱚ ᱚᱞ ᱢᱮᱥᱟ ᱞᱮᱠᱷᱟᱱ ᱚᱱᱟ ᱫᱚ ᱡᱚ ᱦᱩᱭᱱᱟ, ᱴᱷᱤᱠ ᱜᱮᱭᱟ᱾ ᱟᱫᱚ ᱡᱚ ᱦᱩᱭᱱᱟ, ᱴᱷᱤᱠ ᱜᱮᱭᱟ᱾ ᱴᱷᱤᱠ ᱚᱱᱠᱟ ᱜᱮ ᱪᱷᱚ, ᱱᱚᱣᱟ ᱫᱚ ᱪᱮᱫ? ᱪᱷᱚ᱾ ᱟᱫᱚ ᱪᱚ ᱟᱨ ᱚᱦᱚᱜ ᱠᱟᱱᱟ, ᱱᱚᱣᱟ ᱫᱚ ᱮᱭᱤᱪ ᱢᱮᱱᱟᱜᱼᱟ ᱡᱮ ᱚᱸᱰᱮ, ᱛᱟᱦᱞᱮ ᱱᱚᱣᱟ ᱫᱚ ᱚᱦᱚᱜ ᱫᱚ ᱱᱚᱝᱠᱟ ᱵᱚ ᱚᱞᱟ, ᱴᱷᱤᱠ ᱜᱮᱭᱟ᱾ ᱟᱨ ᱮ ᱨᱮᱫᱚ ᱚ, ᱴᱷᱤᱠ ᱜᱮᱭᱟ᱾ ᱱᱤᱭᱟᱹ ᱯᱮᱱᱮ ᱢᱤᱫ ᱥᱟᱶᱛᱮ ᱵᱚ ᱚᱞ ᱢᱮᱥᱟ ᱞᱮᱠᱷᱟᱱ ᱪᱮᱫ ᱞᱮᱠᱟ ᱵᱚ ᱚᱞ ᱠᱚᱣᱟ? ᱚᱱᱠᱟ᱾ ᱱᱚᱣᱟ ᱫᱚ ᱡᱷᱚ ᱠᱚ ᱢᱮᱛᱟᱜᱼᱟ, ᱴᱷᱤᱠ ᱜᱮᱭᱟ᱾ ᱱᱚᱣᱟ ᱫᱚ ᱤᱧᱚ, ᱤᱧᱚ ᱢᱟᱱᱮ ᱡᱟᱦᱟᱸ ᱫᱚ ᱤᱧ, ᱴᱷᱤᱠ ᱜᱮᱭᱟ᱾ ᱱᱚᱣᱟ ᱨᱮᱭᱟᱜ ᱩᱪᱪᱟᱨᱚᱱ ᱫᱚ ᱪᱮᱫ ᱞᱮᱠᱟ? ᱤᱧ, ᱤᱧ, ᱴᱷᱤᱠ ᱜᱮᱭᱟ, ᱤᱧ᱾ ᱟᱫᱚ ᱤᱧ, ᱟᱨ ᱱᱚᱣᱟ ᱫᱚ ᱧᱟ, ᱧᱟ, ᱡᱟᱦᱟᱸ ᱫᱚ ᱚᱱᱟᱴᱟᱜ, ᱴᱷᱤᱠ ᱜᱮᱭᱟ᱾ ᱛᱟᱦᱞᱮ ᱱᱚᱣᱟ ᱫᱚ ᱤᱧ ᱦᱩᱭᱱᱟ, ᱡᱟᱦᱟᱸ ᱫᱚ ᱤᱧᱚ, ᱴᱷᱤᱠ ᱜᱮᱭᱟ᱾ ᱟᱨ ᱡᱩᱫᱤ ᱤᱧᱚ ᱵᱚᱱ ᱦᱩᱭᱟ, ᱛᱟᱦᱞᱮ ᱠᱷᱟᱱ ᱱᱚᱰᱮ ᱫᱚ ᱚ ᱵᱚᱱ ᱞᱟᱜᱟᱣᱟ, ᱤᱧᱚ, ᱧᱚ, ᱤᱧᱚ᱾ ᱧᱚ ᱡᱩᱫᱤ ᱵᱚ ᱚᱞ ᱠᱷᱟᱡ ᱫᱚ ᱱᱚᱝᱠᱟ, ᱱᱚᱰᱮ ᱮ ᱵᱚ ᱞᱟᱜᱟᱣᱟ, ᱴᱷᱤᱠ ᱜᱮᱭᱟ? ᱧᱚ ᱠᱷᱟᱡ ᱫᱚ ᱱᱚᱝᱠᱟ, ᱟᱨ ᱧᱚ ᱠᱷᱟᱡ ᱫᱚ ᱱᱚᱝᱠᱟ᱾ ᱛᱟᱦᱞᱮ ᱧᱚ ᱠᱷᱟᱡ ᱫᱚ ᱱᱚᱝᱠᱟ ᱦᱩᱭᱩᱜᱼᱟ, ᱴᱷᱤᱠ ᱜᱮᱭᱟ? ᱛᱚ ᱪᱮᱫ ᱞᱮᱠᱟ ᱵᱚ ᱩᱪᱪᱟᱨᱟ, ᱚᱱᱟ ᱞᱮᱠᱟ ᱵᱚ ᱚᱞᱟ, ᱴᱷᱤᱠ ᱜᱮᱭᱟ? ᱛᱟᱦᱞᱮ ᱱᱚᱣᱟ ᱫᱚ ᱡᱩᱫᱤ ᱧᱚᱧ ᱚᱞᱟ, ᱛᱟᱦᱞᱮ ᱠᱷᱟᱡ ᱫᱚ ᱱᱚᱝᱠᱟ, ᱟᱨ ᱤᱧᱚᱧ ᱞᱟᱜᱟᱣ, ᱤᱧᱚᱧ ᱚᱞ ᱠᱷᱟᱡ ᱫᱚ ᱱᱚᱝᱠᱟ, ᱴᱷᱤᱠ ᱜᱮᱭᱟ? ᱛᱚ ᱟᱯᱮ ᱠᱚ ᱵᱩᱡᱷᱟᱹᱣ ᱞᱟᱹᱜᱤᱫ ᱛᱮ ᱱᱚᱝᱠᱟᱧ ᱚᱞ ᱠᱮᱜᱼᱟ, ᱟᱯᱮ ᱚᱠᱟ ᱞᱮᱠᱟ ᱯᱮ ᱚᱞᱟ, ᱚᱱᱠᱟ ᱯᱮ ᱚᱞᱟ᱾ ᱧᱚ ᱯᱮ ᱚᱞ ᱠᱷᱟᱡ ᱫᱚ ᱱᱚᱝᱠᱟ, ᱟᱨ ᱧᱚ ᱯᱮ ᱚᱞ ᱠᱷᱟᱡ ᱫᱚ ᱟᱭ, ᱟᱨ ᱚᱸᱰᱮ ᱤᱧ ᱵᱟᱝ ᱚᱞ ᱞᱟᱜᱟᱜᱼᱟ, ᱛᱚᱵᱮ ᱠᱷᱟᱡ ᱜᱮ᱾ ᱱᱚᱣᱟ ᱫᱚ ᱴᱟ ᱟᱨ ᱚ, ᱴᱷᱤᱠ ᱜᱮᱭᱟ? ᱮ ᱨᱮᱫᱚ ᱚ, ᱴᱤ ᱨᱮᱫᱚ ᱴᱚ᱾ ᱛᱟᱦᱞᱮ ᱵᱟᱱᱟᱨ ᱢᱤᱫ ᱥᱟᱶᱛᱮ ᱵᱚ ᱚᱞ ᱢᱮᱥᱟᱞ ᱠᱮᱫ ᱠᱷᱟᱡ ᱪᱮᱫ ᱞᱮᱠᱟ ᱵᱚ ᱚᱞ ᱠᱮᱫᱟ? ᱱᱚᱝᱠᱟ᱾ ᱱᱚᱣᱟ ᱫᱚ ᱴᱚ ᱠᱟᱱᱟ, ᱴᱷᱤᱠ? ᱚᱱᱟ ᱫᱚ ᱴᱷᱚ᱾ ᱴᱷᱚ ᱫᱚ ᱪᱮᱫ ᱞᱮᱠᱟ? ᱴᱤ, ᱴᱚ, ᱟᱨ ᱱᱚᱣᱟ ᱨᱮᱫᱚ ᱮᱭᱤᱪ ᱨᱮᱫᱚ ᱚᱦᱚ, ᱱᱚᱣᱟ ᱨᱮᱫᱚ ᱚᱦᱚ, ᱟᱨ ᱱᱚᱣᱟ ᱫᱚ ᱚ ᱨᱮ, ᱮ ᱨᱮᱫᱚ ᱚ᱾ ᱯᱮᱱᱮ ᱢᱤᱫ ᱥᱟᱶᱛᱮ ᱵᱚ ᱚᱞ ᱢᱮᱥᱟᱞ ᱠᱚ ᱠᱷᱟᱡ ᱪᱮᱫ ᱞᱮᱠᱟ ᱵᱚ ᱚᱞ ᱠᱚᱣᱟ? ᱴᱷᱚ᱾ ᱱᱚᱣᱟ ᱫᱚ ᱪᱮᱫ ᱦᱩᱭᱱᱟ? ᱴᱷᱚ᱾ ᱚᱱᱠᱟᱜᱮ ᱱᱚᱣᱟ ᱫᱚ ᱰᱚ, ᱟᱫᱚ ᱰᱤ ᱮ᱾ ᱛᱟᱦᱞᱮ ᱰᱚ ᱫᱚ ᱪᱮᱫ ᱞᱮᱠᱟ? ᱱᱚᱝᱠᱟ, ᱟᱨ ᱮ ᱨᱮᱫᱚ ᱚ᱾ ᱛᱟᱦᱞᱮ ᱢᱤᱫ ᱥᱟᱶᱛᱮ ᱪᱮᱫ ᱞᱮᱠᱟ ᱵᱚ ᱚᱞ ᱠᱤᱱᱟ? ᱚᱱᱠᱟ ᱵᱚ ᱚᱞ ᱠᱤᱱᱟ᱾ ᱱᱚᱣᱟ ᱫᱚ ᱰᱚ ᱦᱩᱭᱱᱟ᱾ ᱤᱱᱟᱹ ᱛᱟᱭᱚᱢ ᱰᱷᱚ, ᱴᱷᱤᱠ ᱜᱮᱭᱟ? ᱰᱤ, ᱰᱚ, ᱟᱪᱪᱷᱟ, ᱟᱫᱚ ᱰᱚ ᱟᱨ ᱱᱚᱣᱟ ᱮᱭᱤᱪ ᱢᱮᱱᱟᱜᱼᱟ, ᱴᱷᱤᱠ ᱜᱮᱭᱟ? ᱱᱚᱣᱟ ᱨᱮᱫᱚ ᱚᱦᱚ ᱵᱚ ᱚᱞᱟ, ᱚᱦᱚ, ᱟᱨ ᱤᱭᱟᱹ ᱨᱮᱫᱚ ᱚ, ᱴᱷᱤᱠ ᱜᱮᱭᱟ? ᱛᱟᱦᱞᱮ ᱢᱤᱫ ᱥᱟᱶᱛᱮ ᱵᱚ ᱚᱞ ᱞᱮᱠᱚ ᱠᱷᱟᱡ ᱪᱮᱫ ᱞᱮᱠᱟ ᱦᱩᱭᱩᱜ ᱠᱟᱱᱟ? ᱰᱷᱚ᱾ ᱱᱚᱣᱟ ᱫᱚ ᱰᱷᱚ ᱦᱩᱭᱱᱟ᱾ ᱴᱷᱤᱠ ᱚᱱᱠᱟ ᱜᱮ ᱱᱚᱣᱟ ᱫᱚ ᱱᱚ᱾ ᱛᱟᱦᱞᱮ ᱱᱚᱣᱟ ᱨᱮᱫᱚ, ᱱᱚ ᱨᱮᱫᱚ ᱪᱮᱫ ᱞᱮᱠᱟ ᱵᱚ, ᱱᱚ ᱫᱚ ᱚᱱᱠᱟ, ᱟᱨ ᱤᱭᱟᱹ ᱨᱮ ᱚ ᱵᱚ ᱞᱟᱜᱟᱜᱼᱟ᱾ ᱛᱟᱦᱞᱮ ᱢᱤᱫ ᱥᱟᱶᱛᱮ ᱵᱚ ᱚᱞ ᱠᱮᱫ ᱠᱷᱟᱱ ᱫᱚ ᱱᱚ ᱵᱚ ᱚᱞ ᱠᱮᱫᱟ᱾ ᱪᱮᱫ? ᱱᱚ᱾ ᱴᱷᱤᱠ ᱜᱮᱭᱟ? ᱚᱱᱠᱟ ᱜᱮ ᱱᱚᱣᱟ ᱫᱚ ᱛᱚ᱾ ᱪᱮᱫ? ᱛᱚ᱾ ᱴᱤ ᱨᱮ ᱟᱨ ᱮ, ᱱᱤᱭᱟᱹ ᱫᱚ ᱛᱚ, ᱟᱨ ᱮ ᱨᱮᱫᱚ ᱚ᱾ ᱛᱟᱦᱞᱮ ᱪᱮᱫ ᱦᱩᱭᱱᱟ? ᱱᱚᱣᱟ ᱫᱚ ᱛᱚ ᱦᱩᱭᱱᱟ᱾ ᱛᱟᱦᱞᱮ ᱱᱚᱰᱮ ᱢᱤᱫᱴᱮᱡ ᱴᱤ ᱨᱮ ᱴᱚ ᱵᱚ ᱯᱟᱲᱦᱟᱣ ᱠᱮᱫᱟ ᱱᱚᱛᱮ ᱨᱮ, ᱟᱨ ᱱᱚᱰᱮ ᱫᱚ ᱡᱮᱭᱥᱮ ᱴᱤ ᱨᱮᱫᱚ ᱴᱚ, ᱥᱟᱱᱛᱟᱲᱤ ᱛᱮᱫᱚ ᱴᱚ ᱦᱚᱸ ᱦᱩᱭᱩᱜᱼᱟ, ᱟᱨ ᱛᱚ ᱦᱚᱸ ᱦᱩᱭᱩᱜᱼᱟ᱾ ᱟᱯᱮ ᱡᱚᱠᱷᱚᱱ ᱤᱝᱨᱮᱡᱤ ᱟᱞᱯᱷᱟᱵᱮᱴᱤᱧ ᱩᱪᱪᱟᱨᱚᱱᱤᱧ ᱥᱮᱬᱟ ᱟᱯᱮ ᱛᱟᱦᱮᱸᱫ, ᱚᱱᱟ ᱨᱮᱯᱮ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱛᱚ ᱴᱤ ᱨᱮᱫᱚ ᱴᱚ ᱦᱚᱸ ᱦᱩᱭᱩᱜᱼᱟ ᱟᱨ ᱴᱤ ᱨᱮ ᱛᱚ ᱦᱚᱸ ᱦᱩᱭᱩᱜᱼᱟ᱾ ᱴᱷᱤᱠ ᱜᱮᱭᱟ, ᱚᱱᱟᱛᱮ ᱚᱱᱠᱟᱧ ᱚᱞ ᱠᱮᱜᱼᱟ᱾ ᱛᱟᱦᱞᱮ ᱴᱤ ᱨᱮ ᱛᱚ, ᱴᱚ ᱟᱨ ᱤ ᱨᱮ ᱚ, ᱛᱟᱦᱞᱮ ᱢᱮᱥᱟᱛᱮ ᱪᱮᱫ ᱵᱚ ᱚᱞᱟ? ᱛᱚ ᱵᱚ ᱚᱞᱟ᱾ ᱴᱷᱤᱠ ᱜᱮᱭᱟ, ᱚᱱᱠᱟᱜᱮ ᱛᱷᱚ, ᱛᱷᱚ, ᱪᱮᱫ ᱚᱱᱟ ᱫᱚ? ᱛᱷᱚ᱾ ᱛᱟᱦᱞᱮ ᱴᱤ ᱨᱮᱫᱚ ᱛᱚ ᱞᱟᱦᱟ ᱵᱚ ᱚᱞ ᱞᱟᱹᱜᱤᱫ, ᱟᱨ ᱱᱚᱣᱟ ᱦᱟᱸᱜ ᱡᱟᱦᱟᱸ ᱮᱭᱤᱪ ᱢᱮᱱᱟᱜᱼᱟ, ᱚᱱᱟ ᱨᱮᱫᱚ ᱚ ᱦᱚᱸ ᱵᱚ ᱚᱞᱟ᱾ ᱴᱷᱤᱠ ᱜᱮᱭᱟ, ᱛᱟᱦᱞᱮ ᱛᱷᱟ ᱦᱮᱱᱟᱜᱼᱟ ᱟᱨ ᱮ ᱢᱮᱱᱟᱜᱼᱟ ᱱᱚᱰᱮ ᱚ᱾ ᱛᱟᱦᱞᱮ ᱪᱮᱫ ᱦᱩᱭᱱᱟ? ᱛᱷᱚ ᱦᱩᱭᱱᱟ᱾ ᱢᱤᱫ ᱥᱟᱶᱛᱮ ᱵᱚ ᱚᱞ ᱞᱮᱠᱚ ᱠᱷᱟᱱ ᱪᱮᱫ ᱞᱮᱠᱟ ᱵᱚ ᱚᱞ ᱠᱚᱣᱟ? ᱱᱚᱝᱠᱟ᱾ ᱱᱚᱣᱟ ᱫᱚ ᱛᱷᱚ ᱦᱩᱭᱱᱟ᱾ ᱴᱷᱤᱠ ᱜᱮᱭᱟ, ᱱᱚᱣᱟ ᱫᱚ ᱫᱚ, ᱰᱤ ᱮ ᱰᱚ᱾ ᱟᱪᱪᱷᱟ, ᱱᱚᱰᱮ ᱰᱚ, ᱰᱤ ᱮ ᱰᱚ, ᱟᱨ ᱱᱚᱰᱮ ᱦᱚᱸ ᱰᱤ ᱮ ᱰᱚ᱾ ᱫᱚ ᱨᱮᱫᱚ ᱥᱮ ᱰᱚ ᱨᱮᱫᱚ, ᱰᱤ ᱨᱮᱫᱚ ᱰᱚ ᱦᱚᱸ ᱦᱩᱭᱩᱜᱼᱟ ᱟᱨ ᱫᱚ ᱦᱚᱸ ᱦᱩᱭᱩᱜᱼᱟ᱾ ᱴᱷᱤᱠ ᱜᱮᱭᱟ, ᱛᱚ ᱱᱚᱰᱮ ᱫᱚ ᱟᱵᱚ ᱫᱚ ᱩᱫ, ᱡᱟᱦᱟᱸ ᱫᱚ ᱩᱫ ᱟᱨ ᱚ, ᱢᱟᱱᱮ ᱫᱚ ᱟᱨ ᱚ, ᱩᱱᱠᱤᱱ ᱫᱚ ᱪᱮᱫ ᱦᱩᱭᱱᱟ? ᱫᱚ ᱦᱩᱭᱱᱟ᱾ ᱵᱩᱡᱷᱟᱹᱣ ᱮᱱᱟ? ᱵᱟᱠᱤ ᱢᱤᱫ ᱥᱟᱶᱛᱮ ᱵᱚ ᱚᱞ ᱢᱮᱥᱟ ᱞᱮᱠᱷᱟᱱ ᱪᱮᱫ ᱞᱮᱠᱟ ᱦᱩᱭᱩᱜᱼᱟ? ᱫᱚ ᱦᱩᱭᱱᱟ᱾ ᱴᱷᱤᱠ ᱚᱱᱠᱟ ᱜᱮ ᱱᱚᱣᱟ ᱫᱚ ᱫᱷᱚ᱾ ᱪᱮᱫ? ᱫᱷᱚ᱾ ᱛᱟᱦᱞᱮ ᱫᱚ, ᱫᱚ ᱟᱨ ᱱᱚᱣᱟ ᱮᱭᱤᱪ ᱢᱮᱱᱟᱜᱼᱟ ᱱᱚᱰᱮ, ᱛᱟᱦᱞᱮ ᱚᱦᱚᱜ ᱵᱚ ᱚᱞᱟ, ᱴᱷᱤᱠ ᱜᱮᱭᱟ? ᱟᱨ ᱤᱭᱟᱹ ᱨᱮᱫᱚ ᱚ᱾ ᱱᱚᱣᱟ ᱫᱚ ᱫᱷᱚ ᱦᱩᱭᱱᱟ, ᱴᱷᱤᱠ ᱜᱮᱭᱟ? ᱪᱮᱫ ᱞᱮᱠᱟ ᱦᱩᱭᱱᱟ? ᱫᱚᱦᱚ ᱦᱩᱭᱱᱟ᱾ ᱫᱷᱚ᱾ ᱟᱨ ᱱᱚᱣᱟ ᱫᱚ ᱫᱚᱱᱛᱚ ᱱᱚ, ᱴᱷᱤᱠ ᱜᱮᱭᱟ? ᱛᱟᱦᱞᱮ ᱱᱚᱣᱟ ᱫᱚ ᱱᱚ ᱟᱨ ᱚ, ᱛᱟᱦᱞᱮ ᱱᱚᱣᱟ ᱫᱚ ᱱᱚ ᱩᱪᱪᱟᱨᱚᱱᱟ, ᱴᱷᱤᱠ ᱜᱮᱭᱟ? ᱱᱚᱣᱟ ᱫᱚ ᱱᱚ ᱦᱩᱭᱱᱟ᱾ ᱚᱱᱠᱟ ᱜᱮ ᱟᱫᱚ ᱯᱚ ᱠᱟᱱᱟ, ᱴᱷᱤᱠ ᱜᱮᱭᱟ? ᱯᱚ, ᱛᱟᱦᱞᱮ ᱯᱤ ᱮ, ᱛᱟᱦᱞᱮ ᱱᱚᱣᱟ ᱥᱟᱱᱛᱟᱞᱤ ᱯᱚ ᱫᱚ ᱪᱮᱫ ᱞᱮᱠᱟ? ᱦᱚᱸᱜᱼᱚ ᱱᱚᱝᱠᱟ, ᱟᱨ ᱤᱭᱟᱹ ᱨᱮᱫᱚ ᱚ ᱫᱚ ᱱᱚᱝᱠᱟ, ᱴᱷᱤᱠ ᱜᱮᱭᱟ? ᱛᱟᱦᱞᱮ ᱪᱮᱫ ᱞᱮᱠᱟ ᱦᱩᱭᱱᱟ? ᱯᱚ ᱫᱚ ᱱᱚᱝᱠᱟ, ᱴᱷᱤᱠ ᱜᱮᱭᱟ? ᱥᱟᱱᱛᱟᱲ ᱯᱚ ᱫᱚ ᱱᱚᱝᱠᱟ᱾ ᱴᱷᱤᱠ ᱚᱱᱠᱟ ᱜᱮ ᱯᱤ ᱮᱭᱤᱪ ᱮ, ᱱᱚᱣᱟ ᱫᱚ ᱪᱮᱫ ᱵᱚᱱ ᱩᱪᱪᱟᱨᱟ? ᱯᱷᱚ᱾ ᱛᱟᱦᱞᱮ ᱯᱷᱚ ᱫᱚ ᱪᱮᱫ ᱞᱮᱠᱟ? ᱥᱟᱱᱛᱟᱲᱤ ᱯᱷᱚ, ᱛᱟᱦᱞᱮ ᱯᱚ ᱵᱚ ᱚᱞᱟ ᱢᱟᱲᱟᱝ, ᱟᱨ ᱱᱚᱣᱟ ᱮᱭᱤᱪ ᱨᱮᱫᱚ ᱚ ᱵᱚ ᱚᱞᱟ, ᱟᱨ ᱮ ᱨᱮᱫᱚ ᱚ᱾ ᱛᱟᱦᱞᱮ ᱪᱮᱫ ᱪᱮᱫ ᱦᱩᱭᱱᱟ? ᱯᱷᱚ ᱦᱩᱭᱱᱟ, ᱴᱷᱤᱠ ᱜᱮᱭᱟ? ᱚᱱᱟ ᱯᱮᱱᱮ ᱛᱮ ᱢᱤᱫ ᱥᱟᱶᱛᱮ ᱚᱞ ᱢᱮᱥᱟ ᱞᱮᱠᱷᱟᱱ ᱯᱷᱚ ᱦᱩᱭᱱᱟ᱾ ᱱᱚᱣᱟ ᱫᱚ ᱵᱚ ᱠᱟᱱᱟ᱾ ᱵᱚ ᱫᱚ ᱪᱮᱫ ᱞᱮᱠᱟ? ᱵᱚ ᱚᱱᱠᱟ, ᱟᱨ ᱤ ᱨᱮᱫᱚ ᱛᱟᱦᱞᱮ ᱪᱮᱫ ᱞᱮᱠᱟ ᱵᱚ ᱚᱞ ᱫᱟ? ᱚ, ᱟᱫᱚ ᱵᱚ, ᱴᱷᱤᱠ ᱜᱮᱭᱟ? ᱱᱚᱣᱟ ᱵᱚ ᱫᱚ ᱱᱚᱝᱠᱟ ᱠᱚ ᱚᱞᱟ᱾ ᱱᱚᱣᱟ ᱫᱚ ᱵᱷᱚ, ᱪᱮᱫ? ᱵᱷᱚ᱾ ᱛᱟᱦᱞᱮ ᱵᱚ, ᱜᱤ ᱨᱮ ᱵᱚ ᱵᱚ ᱚᱞ ᱢᱟᱲᱟᱝ, ᱟᱨ ᱱᱚᱣᱟ ᱫᱚ ᱮᱭᱤᱪ ᱠᱟᱱᱟ, ᱚᱱᱟ ᱫᱚ ᱚᱦᱚ ᱵᱚ ᱚᱞᱟ, ᱟᱨ ᱮ ᱨᱮᱫᱚ ᱚ᱾ ᱛᱟᱦᱞᱮ ᱢᱤᱫ ᱥᱟᱶᱛᱮ ᱵᱚ ᱚᱞ ᱢᱮᱥᱟ ᱞᱮᱠᱚ ᱠᱷᱟᱱ ᱪᱮᱫ ᱞᱮᱠᱟ ᱦᱩᱭᱩᱜᱼᱟ? ᱵᱷᱚ᱾ ᱟᱫᱚ ᱵᱷᱚ ᱠᱟᱱᱟ, ᱴᱷᱤᱠ ᱜᱮᱭᱟ? ᱱᱚᱣᱟ ᱫᱚ ᱮᱢ ᱤ, ᱛᱟᱦᱞᱮ ᱱᱚᱣᱟ ᱫᱚ ᱢᱚ ᱵᱚ ᱩᱪᱪᱟᱨᱚᱱᱟ, ᱢᱚ᱾ ᱛᱟᱦᱞᱮ ᱢᱚ ᱥᱟᱱᱛᱟᱲᱤ ᱛᱮᱫᱚ ᱢᱚ ᱫᱚ ᱱᱚᱝᱠᱟ, ᱟᱨ ᱮ ᱫᱚ ᱚ ᱫᱚ ᱱᱚᱝᱠᱟ᱾ ᱛᱟᱦᱞᱮ ᱟᱫᱚ ᱢᱚ ᱦᱩᱭᱱᱟ᱾ ᱟᱫᱚ ᱪᱮᱫ ᱵᱚ ᱯᱟᱲᱦᱟᱣ ᱫᱟ? ᱟᱫᱚ ᱢᱚ ᱵᱚ ᱯᱟᱲᱦᱟᱣ ᱫᱟ, ᱴᱷᱤᱠ ᱜᱮᱭᱟ? ᱚᱱᱟ ᱫᱚ ᱡᱚ ᱠᱟᱱᱟ, ᱴᱷᱤᱠ ᱜᱮᱭᱟ? ᱡᱚ᱾ ᱛᱟᱦᱞᱮ ᱡᱚ ᱫᱚ ᱪᱮᱫ ᱞᱮᱠᱟ? ᱚᱱᱠᱟ᱾ ᱡᱚ ᱟᱨ ᱮ ᱨᱮᱫᱚ ᱚ᱾ ᱢᱤᱫ ᱥᱟᱶᱛᱮ ᱪᱮᱫ ᱞᱮᱠᱟ ᱵᱚ ᱚᱞ ᱠᱟᱜᱼᱟ? ᱱᱚᱝᱠᱟ᱾ ᱟᱫᱚ ᱡᱚ ᱠᱟᱱᱟ, ᱴᱷᱤᱠ ᱜᱮᱭᱟ? ᱚᱱᱟ ᱫᱚ ᱨᱚ᱾ ᱨᱚ ᱫᱚ ᱪᱮᱫ ᱞᱮᱠᱟ? ᱤᱨ, ᱨᱚ ᱨᱮᱫᱚ ᱤᱨ ᱫᱚ ᱱᱚᱝᱠᱟ ᱟᱨ ᱮ ᱫᱚ ᱱᱚᱝᱠᱟ᱾ ᱚᱱᱟ ᱮ ᱨᱮ ᱚ, ᱛᱟᱦᱞᱮ ᱚᱱᱟ ᱫᱚ ᱨᱚ ᱮᱱᱟ, ᱴᱷᱤᱠ ᱜᱮᱭᱟ? ᱚᱱᱟ ᱫᱚ ᱪᱮᱫ ᱦᱩᱭᱱᱟ? ᱨᱚ ᱮᱱᱟ᱾ ᱴᱷᱤᱠ ᱚᱱᱠᱟ ᱜᱮ ᱚᱱᱟ ᱫᱚ ᱞᱚ ᱵᱚ ᱯᱟᱲᱦᱟᱜᱼᱟ᱾ ᱞᱚ ᱫᱚ ᱥᱟᱱᱛᱟᱲᱤ ᱛᱮ ᱪᱮᱫ ᱞᱮᱠᱟ? ᱚᱞ ᱟᱨ ᱮ ᱫᱚ ᱚ᱾ ᱛᱟᱦᱞᱮ ᱢᱤᱫ ᱥᱟᱶᱛᱮ ᱵᱚ ᱚᱞ ᱞᱮᱠᱷᱟᱱ ᱞᱚ ᱫᱚ ᱱᱚᱝᱠᱟ, ᱴᱷᱤᱠ ᱜᱮᱭᱟ? ᱚᱱᱟ ᱫᱚ ᱵᱚ᱾ ᱡᱮᱭᱥᱮ ᱚᱱᱛᱮ ᱨᱮ ᱵᱚ ᱵᱚ ᱚᱞ ᱠᱮᱜᱼᱟ ᱢᱤᱫᱴᱟᱝ, ᱚᱱᱠᱟ, ᱴᱷᱤᱠ ᱚᱱᱠᱟ ᱵᱚ ᱚᱞᱟ᱾ ᱵᱤ ᱨᱮ ᱵᱚ ᱵᱚ ᱚᱞᱟ, ᱮ ᱨᱮᱫᱚ ᱚᱞᱟ᱾ ᱛᱟᱦᱞᱮ ᱱᱚᱣᱟ ᱫᱚ ᱵᱚ ᱦᱩᱭᱱᱟ, ᱴᱷᱤᱠ ᱜᱮᱭᱟ? ᱟᱫᱚ ᱵᱚ ᱦᱩᱭᱱᱟ᱾ ᱴᱷᱤᱠ ᱚ, ᱡᱟᱦᱟᱸ ᱫᱚ ᱵᱟᱝᱞᱟ ᱥᱮ ᱦᱤᱱᱫᱤ ᱛᱮ ᱛᱟᱞᱮ ᱵᱚᱥᱚ, ᱴᱷᱤᱠ ᱜᱮᱭᱟ? ᱛᱚ ᱥᱟᱱᱛᱟᱞᱤ ᱨᱮ ᱛᱟᱞᱮ ᱵᱚᱥᱚ ᱥᱮ ᱫᱚᱱᱛᱚ ᱥᱚ ᱥᱮ ᱢᱚᱨᱫᱷᱚᱱᱭᱚ ᱥᱚ ᱫᱚ ᱢᱤᱫᱴᱟᱝ ᱞᱮᱠᱟ ᱜᱮ ᱚᱞᱚᱜᱼᱟ ᱥᱮ ᱢᱤᱫᱴᱟᱝ ᱜᱮᱭᱟ, ᱴᱷᱤᱠ ᱜᱮᱭᱟ? ᱛᱟᱦᱞᱮ ᱥᱚ ᱫᱚ ᱪᱮᱫ ᱞᱮᱠᱟ ᱵᱚ ᱚᱞᱟ? ᱱᱚᱣᱟ ᱫᱚ ᱢᱚᱱᱮ ᱠᱟᱜ ᱛᱟᱞᱮ ᱵᱚᱥᱚ ᱨᱮᱭᱟᱜ ᱠᱟᱱᱟ, ᱴᱷᱤᱠ ᱜᱮᱭᱟ? ᱛᱚ ᱥᱚ, ᱱᱚᱣᱟ ᱫᱚ ᱮ, ᱟᱨ ᱱᱚᱣᱟ ᱮ ᱫᱚ ᱚ, ᱴᱷᱤᱠ ᱜᱮᱭᱟ? ᱛᱟᱦᱞᱮ ᱱᱚᱣᱟ ᱫᱚ ᱥᱚ ᱫᱚ ᱱᱚᱝᱠᱟ, ᱴᱷᱤᱠ ᱜᱮᱭᱟ? ᱱᱤᱭᱟᱹ ᱫᱚ ᱫᱚᱱᱛᱚ ᱥᱚ᱾ ᱛᱟᱦᱚᱞᱮ ᱱᱚᱣᱟ ᱚᱱᱠᱟ ᱜᱮᱵᱚ ᱚᱞᱟ, ᱥᱚ ᱟᱨ ᱮ ᱨᱮᱫᱚ ᱚ, ᱴᱷᱤᱠ ᱜᱮᱭᱟ᱾ ᱛᱟᱦᱚᱞᱮ ᱱᱚᱣᱟ ᱦᱚᱸ ᱥᱚ ᱱᱚᱝᱠᱟ ᱜᱮ᱾ ᱟᱨ ᱱᱚᱣᱟ ᱫᱚ ᱢᱩᱨᱫᱷᱚᱱᱭᱚ ᱥᱚ ᱨᱮᱭᱟᱜ ᱥᱚ᱾ ᱛᱟᱦᱚᱞᱮ ᱥᱚ, ᱛᱟᱦᱚᱞᱮ ᱱᱚᱣᱟ ᱫᱚ ᱤᱥ ᱱᱚᱰᱮ ᱵᱚ ᱚᱞᱟ ᱟᱨ ᱮ ᱨᱮᱫᱚ ᱚ ᱵᱚ ᱚᱞᱟ᱾ ᱛᱟᱦᱚᱞᱮ ᱱᱚᱣᱟ ᱥᱚ, ᱫᱚᱱᱛᱚ ᱥᱚ, ᱛᱟᱞᱮᱵᱚ ᱥᱚ, ᱫᱚᱱᱛᱚ ᱥᱚ ᱟᱨ ᱢᱩᱨᱫᱷᱚᱱᱭᱚ ᱥᱚ, ᱴᱷᱤᱠ ᱜᱮᱭᱟ᱾ ᱤᱱᱟᱹ ᱛᱟᱭᱚᱢ ᱦᱚ, ᱦᱚ, ᱱᱚᱣᱟ ᱫᱚ ᱦᱚ ᱠᱟᱱᱟ, ᱦᱚ, ᱦᱚ, ᱱᱚᱣᱟ ᱫᱚ ᱦᱚ ᱟᱨ ᱱᱤᱭᱟᱹ ᱫᱚ ᱚ, ᱴᱷᱤᱠ ᱜᱮᱭᱟ᱾ ᱟᱨ ᱢᱤᱫᱴᱟᱝ ᱮᱱᱟᱱᱟᱜ ᱡᱟᱦᱟᱸ ᱤᱪ ᱨᱮᱧ ᱚᱞ ᱦᱚᱪᱚ ᱞᱮᱫ ᱯᱮᱭᱟ, ᱡᱟᱦᱟᱸ ᱜᱮ ᱥᱟᱵᱟᱫ, ᱢᱟᱱᱮ ᱱᱚᱛᱮ ᱨᱮ ᱟᱨ ᱢᱤᱫᱴᱟᱝ ᱡᱟᱦᱟᱸ ᱪᱤᱠᱤ ᱛᱟᱦᱮᱱᱟ, ᱚᱱᱟ ᱥᱟᱞᱟᱜ ᱨᱮ ᱡᱩᱫᱤ ᱚᱱᱠᱟᱱᱟᱜ ᱤᱪ ᱛᱟᱦᱮᱱᱟ, ᱛᱟᱦᱚᱞᱮ ᱚᱱᱟ ᱫᱚ ᱚᱦᱚ ᱢᱮᱥᱟ ᱠᱟᱛᱮ ᱵᱚ ᱪᱤᱠᱤ ᱵᱚ ᱚᱞᱟ, ᱴᱷᱤᱠ ᱜᱮᱭᱟ᱾ ᱡᱮᱭᱥᱮ ᱡᱮ ᱢᱮᱱᱟᱜᱼᱟ, ᱛᱟᱨᱯᱚᱨᱮ ᱤᱪ ᱢᱮᱱᱟᱜᱼᱟ, ᱛᱟᱦᱚᱞᱮ ᱚᱱᱟ ᱫᱚ ᱡᱷᱚ ᱦᱩᱭᱩᱜᱼᱟ᱾ ᱡᱮᱭᱥᱮ ᱱᱚᱰᱮ ᱡᱚ ᱪᱤᱠᱤ ᱢᱤᱫᱴᱮᱡ ᱢᱮᱱᱟᱜᱼᱟ ᱟᱨ ᱱᱚᱰᱮ ᱫᱚ ᱚ ᱠᱟᱱᱟ, ᱴᱷᱤᱠ ᱜᱮᱭᱟ᱾ ᱱᱚᱰᱮ ᱫᱚ ᱪᱮᱫ ᱦᱚᱸ ᱚᱱᱠᱟ ᱫᱚ ᱵᱟᱹᱱᱩᱜᱼᱟ, ᱴᱷᱤᱠ ᱜᱮᱭᱟ᱾ ᱱᱚᱛᱮᱱᱟᱜ ᱡᱟᱦᱟᱸ ᱪᱤᱠᱤ ᱫᱚ ᱚᱱᱠᱟ ᱫᱚ ᱵᱟᱹᱱᱩᱜᱼᱟ, ᱴᱷᱤᱠ ᱜᱮᱭᱟ᱾ ᱚᱱᱟ ᱦᱚᱛᱮᱡ ᱛᱮ ᱱᱚᱣᱟ ᱫᱚ ᱚᱦᱚ ᱫᱚ ᱵᱟᱹᱧ ᱚᱞᱟ, ᱚᱱᱟ ᱫᱚ ᱦᱚ ᱠᱟᱱᱟ, ᱴᱷᱤᱠ ᱜᱮᱭᱟ᱾ ᱛᱚ ᱚᱱᱟ ᱫᱚ ᱦᱚ, ᱟᱨ ᱱᱚᱣᱟ ᱫᱚ ᱦᱚ, ᱚᱱᱟ ᱫᱚ ᱲᱚ, ᱴᱷᱤᱠ ᱜᱮᱭᱟ, ᱲᱚ᱾ ᱚᱱᱟ ᱫᱚ ᱮᱲ ᱟᱨ ᱱᱚᱛᱮ ᱫᱚ ᱚ ᱵᱚ ᱞᱟᱜᱟᱣᱟ᱾ ᱟᱫᱚ ᱲᱚ ᱫᱚ ᱱᱚᱝᱠᱟ ᱠᱚ ᱚᱞᱟ ᱥᱟᱱᱛᱟᱞᱤ ᱛᱮ, ᱴᱷᱤᱠ ᱜᱮᱭᱟ᱾ ᱚᱱᱟ ᱫᱚ ᱲᱚᱦᱚ ᱠᱟᱱᱟ᱾ ᱲᱚᱦᱚ ᱫᱚ ᱪᱮᱫ ᱞᱮᱠᱟ? ᱛᱟᱦᱚᱞᱮ ᱡᱮᱭᱥᱮ ᱱᱚᱰᱮ ᱫᱚ ᱲᱚ ᱢᱟᱱᱮ ᱲᱚ, ᱟᱨ ᱱᱚᱰᱮ ᱤᱪ ᱢᱮᱱᱟᱜᱼᱟ᱾ ᱛᱟᱦᱚᱞᱮ ᱤᱧ ᱪᱮᱫ ᱞᱮᱠᱟᱧ ᱞᱟᱹᱭ ᱠᱮᱜᱼᱟ ᱡᱮ ᱱᱚᱛᱮ ᱨᱮ ᱡᱟᱦᱟᱱᱟᱜ ᱪᱤᱠᱤ ᱛᱟᱦᱮᱸ ᱞᱮᱱᱠᱷᱟᱱ ᱜᱮ, ᱟᱨ ᱚᱱᱟ ᱡᱚᱡᱚᱢ ᱯᱟᱥᱴᱟ ᱨᱮ ᱡᱩᱫᱤ ᱤᱪ ᱥᱮ ᱮᱱᱠᱟᱱᱟᱜ ᱚᱠᱠᱷᱚᱨ ᱛᱟᱦᱮᱱᱟ, ᱛᱟᱦᱚᱞᱮ ᱚᱱᱟ ᱫᱚ ᱚᱦᱚ ᱢᱮᱥᱟ ᱠᱟᱛᱮ ᱵᱚ ᱚᱞ ᱯᱩᱨᱟᱹᱣᱟ ᱥᱮ ᱵᱚ ᱟᱲᱟᱝ ᱯᱩᱨᱟᱹᱣᱟ᱾ ᱛᱟᱦᱚᱞᱮ ᱱᱚᱰᱮ ᱚᱦᱚ ᱵᱚ ᱞᱟᱜᱟᱣᱟ, ᱱᱚᱝᱠᱟ ᱚᱦᱚ ᱟᱨ ᱮ ᱨᱮᱫᱚ ᱚ᱾ ᱛᱟᱦᱚᱞᱮ ᱤᱪ ᱨᱮ ᱱᱚᱣᱟ ᱨᱮᱫᱚ ᱚᱦᱚ ᱟᱨ ᱱᱚᱣᱟ ᱨᱮᱫᱚ ᱚ ᱵᱚ ᱞᱟᱜᱟᱣᱟ᱾ ᱛᱟᱦᱚᱞᱮ ᱱᱚᱣᱟ ᱫᱚ ᱲᱚᱦᱚ ᱠᱚ, ᱪᱮᱫ ᱠᱚ ᱩᱪᱪᱟᱨᱚᱱᱟ? ᱱᱚᱣᱟ ᱫᱚ ᱲᱚᱦᱚ ᱠᱚ ᱩᱪᱪᱟᱨᱚᱱᱟ, ᱴᱷᱤᱠ ᱜᱮᱭᱟ᱾ ᱟᱨ ᱱᱚᱣᱟ ᱫᱚ ᱰᱚᱦᱚᱲᱚ, ᱪᱮᱫ ᱱᱚᱣᱟ ᱫᱚ? ᱰᱚᱦᱚᱲᱚ᱾ ᱱᱚᱣᱟ ᱫᱚ ᱰᱚᱦᱚᱲᱚ, ᱰᱚᱦᱚᱲᱚ, ᱰᱚᱦᱚᱲᱚ ᱩᱪᱪᱟᱨᱚᱱ, ᱴᱷᱤᱠ ᱜᱮᱭᱟ? ᱫᱚ ᱰᱚᱦᱚᱲᱚ᱾ ᱟᱨ ᱱᱚᱣᱟ ᱫᱚ ᱭᱚ᱾ ᱭᱚ ᱫᱚ ᱚᱱᱠᱟ ᱭᱟ, ᱭᱚ ᱨᱮᱭᱟᱜ ᱟᱨ ᱚ ᱨᱮᱱᱟᱜ ᱫᱚ ᱚ᱾ ᱱᱚᱣᱟ ᱫᱚ ᱭᱚ ᱠᱟᱱᱟ, ᱴᱷᱤᱠ ᱜᱮᱭᱟ? ᱱᱚᱣᱟ ᱫᱚ ᱭᱚ ᱠᱟᱱᱟ᱾ ᱛᱚ ᱚᱱᱠᱟ ᱤᱝᱞᱤᱥ ᱠᱷᱚᱱ ᱥᱟᱱᱛᱟᱞᱤ ᱛᱮᱵᱚ ᱚᱞᱟ, ᱥᱮ ᱱᱚᱝᱠᱟ ᱠᱚ ᱚᱞᱟ, ᱴᱷᱤᱠ ᱜᱮᱭᱟ? ᱛᱚ ᱛᱮᱦᱮᱧᱟᱜ ᱠᱞᱟᱥ ᱫᱚ ᱱᱚᱝᱠᱟ ᱜᱮᱵᱚ ᱡᱤᱨᱟᱹᱣᱟ᱾ ᱟᱨ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱥᱮ ᱵᱟᱯᱮ ᱵᱩᱡᱷᱟᱹᱣ ᱫᱟᱲᱮᱭᱟᱜ ᱠᱟᱱᱟ? ᱵᱩᱡᱷᱟᱹᱣ ᱫᱟᱲᱮᱭᱟᱜ ᱨᱮᱦᱚᱸ ᱠᱚᱢᱮᱱᱴ ᱠᱟᱛᱮ ᱵᱟᱰᱟᱭ ᱦᱚᱪᱚᱧ ᱯᱮ, ᱟᱨ ᱵᱟᱝ ᱵᱩᱡᱷᱟᱹᱣ ᱫᱟᱲᱮᱭᱟᱜ ᱠᱟᱱ ᱨᱮᱦᱚᱸ ᱠᱚᱢᱮᱱᱴ ᱠᱟᱛᱮ ᱯᱮ ᱵᱟᱰᱟᱭ ᱦᱚᱪᱚᱧᱟ, ᱴᱷᱤᱠ ᱜᱮᱭᱟ? ᱟᱨ ᱱᱤᱭᱟᱹ ᱛᱟᱭᱚᱢ ᱪᱮᱫ ᱞᱮᱠᱟᱱᱟᱜ ᱠᱞᱟᱥ ᱠᱚ ᱵᱟᱰᱟᱭ ᱥᱟᱱᱟᱭᱮᱫ ᱵᱚᱱᱟ, ᱟᱯᱮ ᱠᱚᱢᱮᱱᱴ ᱠᱟᱛᱮ ᱞᱟᱹᱭ ᱯᱮ, ᱤᱱᱟᱹ ᱞᱮᱠᱟ ᱠᱞᱟᱥ ᱵᱚ ᱮᱦᱚᱵᱟ᱾ ᱢᱟ ᱛᱟᱦᱚᱞᱮ ᱛᱮᱦᱮᱧᱟᱜ ᱠᱞᱟᱥ ᱨᱮ ᱱᱚᱝᱠᱟ ᱜᱮ, ᱧᱟᱯᱟᱢ ᱵᱚᱱ ᱫᱚᱥᱟᱨ ᱠᱞᱟᱥ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ᱾